ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱟᱯᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱣᱟ ᱥᱮᱛᱟᱜ ᱫᱷᱟᱨᱟ ᱠᱷᱚᱱ ᱜᱮ ᱮᱦᱚᱵ ᱦᱩᱭᱩᱜ ᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 7:15᱾ ᱟᱨ ᱵᱤᱴᱤ ᱱᱟᱦᱟᱜ ᱱᱤᱛᱚᱜ ᱴᱤᱭᱩᱥᱚᱱᱤᱧ ᱤᱫᱤᱭᱮ ᱠᱟᱱᱟ᱾ ᱟᱹᱰᱤ ᱦᱟᱱᱛᱮ ᱨᱮ ᱢᱮᱱᱟᱭᱟ, ᱦᱟᱱᱮ ᱛᱟᱭᱚᱢ ᱥᱮᱫ ᱨᱮ ᱱᱟᱦᱟᱜ᱾ ᱟᱨ ᱵᱤᱴᱤ ᱱᱟᱦᱟᱜ ᱴᱤᱭᱩᱥᱚᱱᱤᱧ ᱤᱫᱤᱭᱮᱭᱟ, ᱟᱨ ᱚᱸᱰᱮ ᱴᱤᱭᱩᱥᱚᱱ ᱨᱮ ᱱᱟᱦᱟᱜ ᱤᱧ ᱵᱟᱹᱜᱤ ᱦᱚᱴᱚ ᱟᱭ ᱛᱮ ᱤᱧ ᱫᱚ ᱦᱟᱸᱜ ᱵᱮᱛᱱᱚᱴᱤ ᱥᱮᱫ ᱤᱧ ᱪᱟᱞᱟᱜᱼᱟ, ᱫᱟᱹᱭ ᱛᱟᱠᱚ ᱚᱲᱟᱜ᱾ ᱟᱨ ᱫᱟᱹᱭ ᱛᱟᱹᱠᱤᱱ ᱱᱟᱦᱟᱜ ᱤᱧ ᱟᱹᱜᱩ ᱠᱤᱱᱟ, ᱫᱟᱹᱭ ᱟᱨ ᱵᱷᱟᱹᱬᱡᱤ ᱜᱤᱫᱽᱨᱟᱹ᱾ ᱟᱨ ᱩᱱᱠᱤᱱ ᱟᱹᱜᱩ ᱠᱤᱱᱟᱹᱧ ᱱᱟᱦᱟᱜ ᱛᱚᱵᱮ᱾ ᱵᱤᱴᱤ ᱱᱟᱦᱟᱜ ᱱᱤᱛᱚᱜ ᱴᱤᱭᱩᱥᱚᱱᱤᱧ ᱟᱹᱜᱩ ᱦᱚᱴᱚ ᱠᱟᱫᱮᱭᱟ, ᱦᱟᱱᱠᱩ ᱦᱟᱸᱰᱮ ᱠᱚ ᱚᱞᱚᱜ ᱠᱟᱱᱟ᱾ ᱟᱨ ᱤᱧ ᱫᱚ ᱱᱟᱦᱟᱜ ᱵᱟᱹᱧ ᱤᱫᱤᱭᱮᱭᱟ ᱱᱟᱦᱟᱜ, ᱵᱟᱵᱟ ᱱᱟᱦᱟᱜ ᱦᱮᱡ ᱠᱟᱛᱮ ᱤᱫᱤᱭ ᱛᱟᱵᱚᱱᱟ᱾ ᱤᱧ ᱫᱚ ᱦᱟᱸᱰᱮ ᱫᱟᱹᱭ ᱛᱟᱠᱚ ᱴᱷᱮᱱ ᱱᱟᱦᱟᱜ ᱵᱮᱛᱱᱚᱴᱤᱧ ᱪᱟᱞᱟᱜ ᱠᱟᱱᱟ᱾ ᱱᱤᱛᱚᱜ ᱱᱟᱦᱟᱜ ᱥᱮᱴᱮᱨ ᱦᱩᱭ ᱠᱟᱱᱟ ᱛᱮᱧᱟᱝ ᱛᱟᱠᱚ ᱚᱲᱟᱜ᱾ ᱟᱨ ᱱᱚᱜᱼᱚᱭ ᱱᱟᱦᱟᱜ ᱯᱟᱨᱠᱚᱢ ᱠᱚᱠᱚ ᱵᱤᱞ ᱠᱟᱣᱫᱤᱧᱟ, ᱫᱩᱲᱩᱵ ᱩᱛᱟᱹᱨ ᱠᱟᱹᱱᱟᱹᱧ ᱦᱟᱸᱜ᱾ ᱟᱨ ᱛᱮᱧᱟᱝ ᱫᱚ ᱦᱟᱸᱜ ᱫᱟᱠᱟᱭ ᱡᱚᱢᱮᱫ ᱛᱟᱵᱚᱱᱟ᱾ ᱟᱨ ᱤᱧ ᱢᱟ ᱦᱟᱸᱜ, ᱤᱧ ᱦᱟᱸᱰᱮ ᱵᱤᱴᱤ ᱴᱤᱭᱩᱥᱚᱱᱤᱧ ᱤᱫᱤ ᱦᱚᱴᱚ ᱠᱟᱫᱮ ᱛᱮ ᱥᱤᱫᱷᱟᱹᱧ ᱦᱮᱡ ᱮᱱᱟ᱾ ᱟᱨ ᱵᱤᱴᱤ ᱵᱟᱹᱧ ᱟᱹᱜᱩ ᱠᱟᱫᱮ, ᱵᱟᱹᱧ ᱟᱹᱜᱩᱭᱮᱭᱟ ᱱᱟᱦᱟᱜ, ᱵᱟᱵᱟ ᱱᱟᱦᱟᱜ ᱟᱹᱜᱩᱭ ᱛᱟᱵᱚᱱᱟ᱾ ᱟᱨ ᱵᱟᱵᱟ ᱛᱟᱠᱚ ᱦᱚᱸ ᱵᱟᱹᱧ ᱯᱷᱳᱱ ᱟᱠᱟᱫ ᱠᱚᱣᱟ, ᱦᱟᱯᱮ ᱱᱤᱛᱚᱜ ᱱᱟᱦᱟᱜ ᱤᱧ ᱯᱷᱳᱱ ᱧᱚᱜ ᱟᱠᱚᱣᱟ᱾ ᱟᱨ ᱛᱮᱧᱟᱝ ᱛᱟᱠᱚ ᱚᱲᱟᱜ ᱫᱚ ᱡᱟᱹᱥᱛᱤ ᱫᱚ ᱵᱟᱭ ᱥᱟᱺᱜᱤᱧᱟ, 25 ᱠᱷᱚᱱ 30 ᱠᱤᱞᱳᱢᱤᱴᱟᱨ ᱜᱟᱱ ᱦᱩᱭᱩᱜᱼᱟ ᱱᱟᱦᱟᱜ, 45 ᱢᱤᱱᱤᱴ ᱞᱟᱜᱟᱣ ᱟᱹᱫᱤᱧᱟ ᱚᱱᱠᱟ ᱫᱚ᱾ ᱟᱨ ᱤᱱᱠᱟᱹ ᱵᱟᱹᱭ ᱵᱟᱹᱭ ᱫᱷᱟᱨᱟ ᱛᱮᱜᱮᱧ ᱦᱤᱡᱩᱜ ᱠᱟᱱᱟ᱾ ᱟᱨ ᱴᱷᱤᱠ ᱜᱮᱭᱟ ᱛᱚᱵᱮ, ᱦᱟᱯᱮ ᱵᱟᱵᱟ ᱛᱟᱠᱚᱧ ᱯᱷᱳᱱ ᱟᱠᱚ ᱜᱮ, ᱵᱤᱴᱤ ᱱᱟᱦᱟᱜ ᱠᱚ ᱟᱹᱜᱩᱭᱮᱭᱟ, ᱵᱟᱝᱠᱷᱟᱱ ᱦᱟᱸᱜ ᱵᱤᱴᱤ ᱱᱟᱦᱟᱜ ᱨᱟᱹᱜᱤ ᱩᱛᱟᱹᱨᱚᱜ ᱛᱟᱵᱚᱱ᱾ ᱟᱨ ᱱᱚᱜᱼᱚᱭ ᱛᱮᱧᱟᱝ ᱛᱟᱠᱚ ᱚᱲᱟᱜ ᱠᱷᱚᱱ ᱱᱤᱛᱚᱜ ᱱᱟᱦᱟᱜ ᱞᱮ ᱩᱰᱩᱠᱚᱜ ᱠᱟᱱᱟ᱾ ᱟᱨ ᱱᱚᱜᱼᱚ ᱱᱚᱰᱮ ᱵᱷᱟᱹᱬᱡᱤ ᱜᱤᱫᱽᱨᱟᱹ ᱱᱤᱛ ᱛᱟᱭᱚᱢ ᱨᱮ ᱱᱟᱦᱟᱜ ᱫᱟᱹᱭ ᱢᱮᱱᱟᱭᱟ᱾ ᱟᱨ ᱱᱤᱛᱚᱜ ᱱᱟᱦᱟᱜ ᱫᱟᱠᱟ ᱠᱚ ᱡᱚᱢ ᱵᱟᱲᱟ ᱦᱩᱭᱱᱟ᱾ ᱟᱨ ᱫᱟᱠᱟ ᱠᱚ ᱡᱚᱢ ᱵᱟᱲᱟ ᱱᱟᱦᱟᱜ ᱵᱟᱹᱧ ᱵᱷᱤᱰᱤᱭᱳ ᱞᱮᱫᱼᱟ᱾ ᱟᱨ ᱛᱮᱧᱟᱝ ᱦᱚᱸ ᱵᱟᱹᱧ ᱫᱮᱠᱷᱟᱣ ᱫᱟᱲᱮᱭᱟᱜ ᱯᱮ, ᱠᱟᱹᱢᱤ ᱥᱮᱱᱮ ᱪᱟᱞᱟᱣᱮᱱᱟ ᱩᱱᱤ ᱦᱚᱸ᱾ ᱱᱤᱛᱚᱜ ᱛᱚᱵᱮ ᱱᱟᱦᱟᱜ ᱱᱚᱜᱼᱚᱭ ᱞᱮ ᱩᱰᱩᱠ ᱟᱠᱟᱱᱟ, ᱟᱨ ᱪᱟᱞᱟᱜ ᱠᱟᱱᱟ ᱱᱟᱦᱟᱜ ᱞᱮ᱾ ᱱᱤᱛᱚᱜ ᱱᱟᱦᱟᱜ ᱚᱲᱟᱜ ᱞᱮ ᱥᱮᱴᱮᱨᱮᱱᱟ᱾ ᱟᱨ ᱦᱟᱱᱠᱤᱱ ᱦᱟᱸᱰᱮ ᱱᱟᱦᱟᱜ ᱫᱟᱹᱭ ᱛᱟᱹᱠᱤᱱ ᱠᱤᱱ ᱫᱩᱲᱩᱵ ᱟᱠᱟᱱᱟ, ᱟᱨ ᱵᱤᱴᱤ ᱩᱱᱤ ᱛᱟᱨᱟ᱾ ᱟᱨ ᱚᱠᱟ ᱨᱮ ᱱᱟᱦᱟᱜ ᱤᱧ ᱪᱟᱞᱟᱣ ᱞᱮᱱ ᱛᱟᱵᱚᱱᱟ, ᱚᱱᱟ ᱫᱚ ᱱᱟᱦᱟᱜ ᱤᱧ ᱞᱟᱹᱭ ᱧᱚᱜ ᱟᱯᱮ ᱠᱟᱱ ᱛᱟᱵᱚᱱᱟ, ᱵᱟᱹᱧ ᱞᱟᱹᱭ ᱟᱠᱟᱫ ᱯᱮᱭᱟ᱾ ᱟᱨ ᱵᱮᱛᱱᱚᱴᱤ ᱵᱞᱚᱠ ᱵᱷᱩᱨᱲᱩ ᱪᱟᱱᱰᱟᱹᱧ ᱟᱹᱛᱩ, ᱚᱸᱰᱮ ᱜᱮ ᱱᱟᱦᱟᱜ ᱛᱮᱧᱟᱝ ᱛᱟᱠᱚ ᱚᱲᱟᱜ ᱫᱚ ᱟᱨ ᱛᱮᱧᱟᱝ ᱛᱟᱠᱚ ᱟᱹᱛᱩ ᱫᱚ᱾ ᱟᱨ ᱱᱤᱛᱚᱜ ᱱᱟᱦᱟᱜ ᱱᱚᱰᱮᱧ ᱟᱹᱜᱩ ᱥᱮᱴᱮᱨ ᱠᱟᱜ ᱠᱤᱱᱟ ᱫᱟᱹᱭ ᱛᱟᱹᱠᱤᱱ, ᱫᱟᱹᱭ ᱟᱨ ᱩᱱᱤ ᱵᱷᱟᱹᱬᱡᱤ ᱱᱟᱦᱟᱜ᱾ ᱟᱨ ᱛᱮᱧᱟᱝ ᱛᱟᱠᱚ ᱫᱚ ᱱᱟᱦᱟᱜ ᱠᱚ ᱯᱩᱱ ᱦᱚᱲ ᱜᱮ᱾ ᱛᱮᱧᱟᱝ ᱫᱚ ᱦᱟᱸᱜ ᱠᱟᱹᱢᱤ ᱱᱟᱦᱟᱜ ᱮ ᱪᱟᱞᱟᱣᱮᱱᱟ᱾ ᱟᱨ ᱩᱱᱤ ᱵᱷᱚᱬᱡᱟ ᱢᱤᱫᱴᱟᱝ ᱢᱮᱱᱟᱭᱟ, ᱩᱱᱤ ᱫᱚ ᱦᱳᱥᱴᱮᱞ ᱨᱮᱠᱚ ᱫᱚᱦᱚ ᱠᱟᱫᱮᱭᱟ, ᱦᱳᱥᱴᱮᱞ ᱠᱚ ᱤᱫᱤ ᱦᱚᱴᱚ ᱠᱟᱫᱮᱭᱟ᱾ ᱟᱨ ᱛᱚᱵᱮ ᱱᱟᱦᱟᱜ ᱛᱮᱧᱟᱝ ᱥᱩᱢᱩᱝ ᱜᱮ ᱛᱟᱦᱮᱱᱟᱭ ᱱᱟᱦᱟᱜ ᱚᱲᱟᱜ ᱨᱮᱫᱚ᱾ ᱟᱨ ᱫᱟᱹᱭ ᱛᱟᱹᱠᱤᱱ ᱫᱚ ᱱᱚᱣᱟ ᱠᱷᱟᱹᱛᱤᱨ ᱟᱹᱜᱩ ᱦᱩᱭ ᱠᱟᱱᱟ, ᱱᱚᱜᱼᱚᱭ ᱱᱟᱦᱟᱜ ᱦᱟᱥᱟ ᱠᱚ ᱟᱹᱜᱩ ᱠᱟᱜᱼᱟ ᱟᱭᱳ ᱛᱟᱠᱚ, ᱟᱨ ᱱᱚᱣᱟ ᱦᱟᱸᱜ ᱡᱮᱨᱮᱲ ᱯᱚᱨᱪᱷᱟ ᱵᱟᱲᱟᱭ ᱧᱚᱜᱟ ᱠᱚ, ᱟᱨ ᱵᱷᱟᱸᱰᱟᱱᱚᱜᱼᱟ ᱱᱟᱦᱟᱜ ᱞᱮ ᱛᱚ᱾ ᱵᱷᱟᱸᱰᱟᱱᱚᱜᱼᱟ ᱱᱟᱦᱟᱜ ᱞᱮ᱾ ᱟᱨ ᱱᱩᱭ ᱢᱟᱢᱚ ᱦᱟᱲᱟᱢ ᱱᱟᱦᱟᱜ ᱮ ᱵᱚᱸᱜᱟ ᱛᱟᱞᱟ ᱟᱠᱟᱱᱟ, ᱩᱱᱤ ᱱᱟᱦᱟᱜ ᱞᱮ ᱵᱷᱟᱸᱰᱟᱱᱮᱭᱟ᱾ ᱟᱨ ᱚᱱᱟ ᱠᱷᱟᱹᱛᱤᱨ ᱛᱮ ᱚᱲᱟᱜ ᱥᱟᱯᱷᱟ ᱜᱚᱲᱚ, ᱵᱟᱹᱦᱩ ᱢᱟ ᱮᱠᱞᱟ ᱛᱮ ᱵᱟᱭ ᱥᱟᱯᱷᱟ ᱫᱟᱲᱮᱭᱟᱜ ᱠᱟᱱ ᱛᱟᱵᱚᱱᱟ, ᱟᱨ ᱟᱭᱳ ᱦᱚᱸ ᱦᱟᱸᱜ ᱩᱱᱟᱹᱜ ᱵᱟᱭ ᱫᱟᱲᱮ ᱧᱚᱜᱟᱜ ᱠᱟᱱ ᱛᱟᱵᱚᱱᱟ᱾ ᱟᱨ ᱞᱚᱜᱚᱱᱮ ᱞᱟᱸᱜᱟᱜᱼᱟ, ᱚᱱᱟ ᱠᱷᱟᱹᱛᱤᱨ ᱫᱟᱹᱭ ᱛᱟᱠᱚᱭ ᱠᱷᱚᱵᱚᱨ ᱟᱠᱟᱫ ᱠᱚᱣᱟ᱾ ᱟᱨ ᱱᱚᱜᱼᱚᱭ ᱤᱧ ᱟᱹᱜᱩ ᱠᱮᱫ ᱠᱤᱱᱟ᱾ ᱟᱨ ᱢᱟ ᱛᱚᱵᱮ ᱛᱚ᱾ ᱱᱤᱛ ᱫᱚ ᱱᱟᱦᱟᱜ ᱧᱮᱞ ᱫᱟᱲᱮᱭᱟᱜ ᱠᱟᱱ ᱛᱟᱵᱚᱱᱟᱯᱮ, ᱱᱚᱣᱟ ᱫᱚ ᱥᱟᱝᱠᱷᱟᱵᱷᱝᱜᱟ ᱯᱚᱧᱪᱟᱭᱮᱛ ᱠᱟᱱᱟ ᱱᱟᱦᱟᱜ᱾ ᱟᱨ ᱥᱟᱝᱠᱷᱟᱵᱷᱝᱜᱟ ᱯᱚᱧᱪᱟᱭᱮᱛ ᱱᱟᱦᱟᱜ ᱢᱤᱴᱤᱝ ᱱᱟᱦᱟᱜ ᱠᱚ ᱦᱚᱦᱚ ᱞᱮᱫᱼᱟ᱾ ᱟᱨ ᱚᱸᱰᱮ ᱜᱮ ᱱᱟᱦᱟᱜ ᱱᱤᱛᱚᱜ ᱱᱚᱜᱼᱚᱭ ᱥᱮᱴᱮᱨ ᱟᱠᱟᱱᱟ᱾ ᱟᱨ ᱢᱤᱴᱤᱝ ᱱᱟᱦᱟᱜ ᱪᱟᱹᱞᱩ ᱩᱛᱟᱹᱨ ᱟᱠᱟᱱᱟ᱾ ᱧᱮᱞ ᱛᱟᱵᱚᱱ ᱯᱮ᱾ ᱚᱱᱟ ᱨᱮᱱᱟᱜ ᱫᱚᱨ ᱦᱩᱭᱱᱟ 1140 ᱴᱟᱠᱟ᱾ ᱦᱮᱸ ᱥᱮ? ᱟᱨ ᱟᱯᱮ ᱱᱤᱛᱚᱜ ᱡᱟᱦᱟᱸ ᱜᱮ ᱥᱟᱝᱠᱷᱟᱵᱷᱝᱜᱟ ᱪᱮᱫ ᱟᱢᱟᱜ ᱜᱟᱹᱰᱤ ᱢᱟᱥᱮ᱾ ᱥᱚᱣᱫᱟ ᱠᱤᱨᱤᱧ, ᱵᱟᱡᱟᱨ ᱛᱤᱱ ᱡᱚᱠᱷᱚᱱ ᱞᱩᱜᱽᱲᱤ ᱯᱚᱛᱨᱚ ᱠᱤᱨᱤᱧ ᱯᱮ ᱪᱟᱞᱟᱜ ᱠᱟᱱᱟ, ᱢᱤᱫᱴᱤᱡ ᱥᱟᱹᱲᱤ ᱟᱢᱤ ᱫᱷᱚᱨᱚ ᱡᱮ ᱟᱭᱳ ᱦᱚᱲᱮ ᱠᱤᱨᱤᱧ ᱠᱮᱫᱟ, ᱛᱤᱱᱟᱹᱜ? 200 ᱴᱟᱠᱟ᱾ ᱚᱱᱟ ᱨᱮᱱᱟᱜ ᱠᱟᱜᱚᱡᱽ ᱨᱮ ᱚᱞ ᱠᱟᱛᱮ ᱠᱚ ᱮᱢᱟᱭ ᱦᱩᱭᱱᱟ, ᱱᱚᱣᱟ ᱥᱟᱹᱲᱤ ᱫᱟᱢ ᱫᱚ 200 ᱴᱟᱠᱟ᱾ ᱠᱤᱱᱛᱩ ᱱᱩᱱ ᱢᱟᱨᱟᱝ ᱪᱤᱴᱷᱟᱹ ᱩᱰᱩᱠᱚᱜ ᱠᱟᱱᱟ, ᱯᱮ ᱧᱮᱞ ᱟᱠᱟᱫᱼᱟ? ᱵᱟᱹᱵᱩ, ᱤᱫᱤ ᱛᱚᱨᱟᱭ ᱢᱮ᱾ ᱟᱨ ᱱᱚᱣᱟ ᱱᱟᱦᱟᱜ ᱡᱚᱢᱟᱜ ᱠᱚ ᱮᱢᱟᱜ ᱞᱮᱭᱟ, ᱱᱚᱣᱟ ᱴᱤᱯᱷᱤᱱ᱾ ᱟᱨ ᱠᱚᱲᱟ ᱠᱚ ᱱᱟᱦᱟᱜ ᱩᱱᱠᱩ ᱦᱟᱱᱛᱮ ᱨᱮ ᱵᱟᱠᱚ ᱠᱩᱲᱟᱹᱣ ᱞᱮᱱᱟ ᱦᱟᱸᱰᱮ ᱫᱚ, ᱦᱟᱸᱰᱮ ᱠᱚ ᱤᱫᱤ ᱞᱮᱫ ᱛᱟᱦᱮᱸᱫ᱾ ᱟᱫᱚ ᱟᱹᱞᱤᱧ ᱫᱚ ᱱᱚᱰᱮ ᱦᱳᱴᱮᱞ ᱜᱮᱠᱚ ᱦᱚᱦᱚᱣᱟᱫ ᱞᱤᱧ ᱛᱮᱠᱚ ᱮᱢᱟᱜ ᱞᱤᱧᱟᱹ᱾ ᱦᱟᱱᱟ ᱦᱟᱸᱰᱮ ᱦᱳᱴᱮᱞ᱾ ᱟᱨ ᱨᱩᱣᱟᱹᱲ ᱦᱩᱭᱩᱜ ᱠᱟᱱᱟ ᱦᱟᱸᱜ ᱛᱚᱵᱮ ᱱᱤᱛᱚᱜ ᱫᱚ᱾ ᱥᱟᱝᱠᱷᱟᱵᱷᱝᱜᱟ ᱠᱷᱚᱱ ᱨᱩᱣᱟᱹᱲ ᱦᱮᱡ ᱦᱩᱭ ᱠᱟᱱᱟ ᱟᱨ ᱱᱤᱛᱚᱜ ᱱᱟᱦᱟᱜ ᱚᱲᱟᱜ ᱨᱮᱧ ᱫᱩᱲᱩᱵ ᱵᱟᱲᱟ ᱧᱚᱜ ᱮᱱᱟ᱾ ᱵᱟᱹᱦᱩ ᱫᱚ ᱛᱟᱵᱚᱱ ᱱᱚᱰᱮ ᱞᱩᱜᱽᱲᱤ ᱥᱟᱯᱷᱟᱭᱮᱫᱼᱟ, ᱤᱧ ᱫᱚ ᱚᱲᱟᱜ ᱨᱤᱧ ᱯᱟᱱᱛᱮ ᱵᱟᱲᱟᱭ ᱠᱟᱱᱟ, ᱵᱟᱹᱧ ᱧᱟᱢ ᱞᱮᱫᱮᱭᱟ᱾ ᱟᱫᱚ ᱚᱱᱟᱛᱮ ᱱᱚᱰᱮ ᱯᱟᱱᱛᱮᱧ ᱦᱮᱡ ᱩᱛᱟᱹᱨ ᱮᱱᱟ, ᱧᱟᱢ ᱩᱛᱟᱹᱨ ᱠᱟᱫᱮᱭᱟᱹᱧ᱾ ᱱᱚᱜᱼᱚᱭ ᱞᱩᱜᱽᱲᱤ ᱥᱟᱯᱷᱟᱭᱮᱫ ᱛᱟᱵᱚᱱᱟ ᱵᱟᱹᱦᱩ ᱫᱚ᱾ ᱫᱟᱠᱟᱢ ᱡᱚᱢ ᱠᱮᱜᱼᱟ? ᱟᱨ ᱤᱧ ᱫᱚ? ᱵᱟᱹᱦᱩ ᱫᱚ ᱛᱟᱵᱚ ᱫᱟᱠᱟᱭ ᱡᱚᱢ ᱜᱚᱫ ᱠᱮᱜᱼᱟ᱾ ᱟᱨ ᱟᱞᱮ ᱢᱟ ᱢᱤᱴᱤᱝ ᱨᱮ ᱠᱟᱹᱴᱤᱡ ᱞᱮ ᱰᱮᱨᱤ ᱧᱚᱜ ᱮᱱᱟ᱾ ᱦᱚᱸ, ᱥᱟᱯᱷᱟ ᱦᱩᱭ ᱞᱮᱜᱮ ᱱᱟᱦᱟᱜ ᱵᱟᱹᱦᱩ, ᱛᱚᱵᱮ ᱵᱚᱱ ᱞᱩ ᱦᱚᱪᱚᱭᱟ ᱫᱟᱠᱟ᱾ ᱵᱟᱹᱦᱩ ᱫᱚ ᱦᱩᱲᱩᱭ ᱛᱟᱥᱮ ᱟᱠᱟᱫ ᱛᱟᱵᱚᱱᱟ᱾ ᱟᱨ ᱨᱚᱦᱚᱲᱮᱱᱟ ᱛᱟᱢᱟ ᱥᱮ ᱵᱟᱝ? ᱵᱟᱭ ᱨᱚᱦᱚᱲ ᱠᱟᱱ ᱛᱟᱢᱟ ᱩᱛᱟᱹᱨ᱾ ᱟᱨ ᱪᱮᱬᱮ ᱠᱚ ᱥᱤᱢ ᱠᱚ ᱡᱚᱢ ᱦᱚᱪᱚᱭᱮᱫ ᱠᱚᱣᱟ᱾ ᱵᱟᱹᱦᱩ ᱱᱟᱦᱟᱜ ᱱᱤᱛᱚᱜ ᱦᱩᱲᱩ ᱦᱟᱹᱨ ᱠᱮᱫ ᱛᱟᱵᱚᱱᱟ ᱟᱨ ᱱᱚᱜᱼᱚᱭ ᱦᱟᱸᱜ ᱵᱷᱩᱨᱟᱹ ᱨᱮ ᱥᱟᱢᱵᱟᱣ ᱠᱟᱜᱼᱟᱭ᱾ ᱨᱚᱦᱚᱲ ᱠᱮᱜᱼᱟᱢ ᱥᱮ ᱵᱟᱝ? ᱵᱟᱭ ᱨᱚᱦᱚᱲ ᱞᱮᱱᱟ᱾ ᱵᱟᱹᱦᱩᱭ ᱞᱟᱹᱭ ᱠᱮᱜᱼᱟ ᱵᱟᱭ ᱨᱚᱦᱚᱲ ᱞᱮᱱᱟ᱾ ᱚᱠᱟ ᱨᱚᱦᱚᱲ ᱠᱟᱱᱟ? ᱦᱚᱸ, ᱦᱚᱸ᱾ ᱱᱚᱛᱮ ᱢᱤᱫ ᱛᱤᱠᱤ ᱫᱚᱠᱚ ᱨᱚᱦᱚᱲ ᱠᱮᱜᱼᱟ᱾ ᱟᱨ ᱢᱤᱫ ᱵᱩᱨᱟᱹ ᱱᱟᱦᱟᱜ ᱱᱚᱜᱼᱚᱭ ᱢᱤᱫ ᱛᱤᱠᱤ ᱵᱟᱭ ᱨᱚᱦᱚᱲ ᱞᱮᱱᱟ᱾ ᱟᱨ ᱟᱭᱳ ᱛᱟᱹᱠᱤᱱ ᱫᱚ ᱱᱚᱰᱮ ᱨᱚᱠᱚᱡ ᱠᱤᱱ ᱠᱚᱴᱮᱡᱮᱫ ᱠᱚᱣᱟ᱾ ᱵᱷᱩᱨᱲᱩ ᱪᱮᱬᱮ ᱛᱮᱧᱟᱝ ᱚᱲᱟᱜ ᱠᱷᱚᱱ ᱱᱟᱦᱟᱜ ᱫᱟᱹᱭ ᱟᱹᱜᱩ ᱛᱚᱨᱟ ᱟᱠᱟᱫ ᱠᱚᱣᱟ ᱨᱚᱠᱚᱡ᱾ ᱟᱨ ᱱᱤᱛᱚᱜ ᱠᱤᱱ ᱠᱚᱴᱮᱡᱮᱫ ᱠᱚᱣᱟ, ᱵᱟᱝᱠᱷᱟᱱ ᱦᱟᱸᱜ ᱠᱚ ᱜᱩᱡᱩᱜᱼᱟ, ᱞᱟᱹᱭ ᱠᱮᱜᱼᱟ ᱠᱤᱱ, ᱥᱮᱭᱟᱜ ᱟᱠᱚ᱾ ᱟᱨ ᱛᱮᱦᱮᱧ ᱜᱮ ᱱᱟᱦᱟᱜ ᱞᱮ ᱡᱚᱢ ᱠᱚᱣᱟ ᱛᱚᱵᱮ᱾ ᱵᱤᱞᱟᱹᱛᱤ ᱠᱚ ᱥᱟᱞᱟᱜ ᱨᱟᱥᱮ ᱦᱩᱭᱩᱜᱼᱟ, ᱵᱤᱞᱟᱹᱛᱤ ᱟᱨ ᱵᱮᱸᱜᱟᱲ᱾ ᱟᱨ ᱵᱤᱴᱤ ᱜᱚᱲᱚ ᱜᱚᱫ ᱠᱟᱫᱮ ᱜᱮᱭᱟᱭ ᱱᱟᱦᱟᱜ, ᱱᱩᱭ ᱪᱮᱫᱚᱜ ᱠᱟᱱᱟᱭ, ᱠᱚᱭᱚᱜ ᱠᱟᱫᱮᱭᱟ᱾ ᱪᱮᱫᱚᱜ ᱠᱟᱱᱟᱢ ᱟᱭᱳ? ᱵᱟᱲᱟᱭ ᱜᱮᱭᱟᱢ? ᱪᱮᱫ ᱞᱮᱠᱟ ᱠᱚ ᱠᱚᱴᱮᱡ ᱠᱚᱣᱟ ᱟᱭᱳ? ᱵᱟᱰᱟᱭ ᱜᱮᱭᱟᱢ? ᱵᱟᱰᱟᱭ ᱜᱮᱭᱟᱢ? ᱵᱤᱴᱤ ᱵᱟᱰᱟᱭ ᱜᱮᱭᱟᱭ᱾ ᱦᱩᱸ ᱜᱚᱫ ᱠᱮᱜᱼᱟᱭ, ᱪᱮᱫ ᱠᱮᱜᱼᱟᱭ᱾ ᱪᱮᱫ ᱠᱮᱜᱼᱟᱢ ᱟᱭᱳ? ᱵᱤᱴᱤ ᱪᱮᱫ ᱠᱮᱫ ᱛᱟᱵᱚᱱᱟᱭ ᱨᱚᱠᱚᱡ ᱠᱚᱴᱮᱡ ᱠᱚ᱾ ᱪᱮᱫ ᱞᱮᱠᱟ ᱠᱚ ᱥᱟᱞᱟ ᱠᱚᱣᱟ ᱟᱭᱳ? ᱠᱚᱴᱮᱡ᱾ ᱵᱤᱴᱤ ᱞᱟᱹᱭᱮᱫᱼᱟ ᱚᱠᱟ ᱞᱮᱠᱟ ᱠᱚ ᱠᱚᱴᱮᱡ ᱠᱚᱣᱟ, ᱠᱚᱴᱮᱡ ᱠᱚᱴᱮᱡ᱾ ᱱᱚᱝᱠᱟ ᱛᱮᱫᱚ ᱡᱚᱢ ᱫᱚ ᱵᱟᱠᱚ ᱜᱟᱱᱚᱜᱼᱟ, ᱥᱟᱞᱟ ᱞᱮᱠᱚ ᱮᱱᱟᱝ᱾ ᱟᱨ ᱱᱤᱛᱚᱜ ᱱᱟᱦᱟᱜ ᱥᱚᱢᱚᱭ ᱦᱩᱭ ᱠᱟᱱ ᱛᱟᱵᱚᱱᱟ 4 ᱵᱟᱡᱮ᱾ ᱟᱨ ᱱᱤᱛᱚᱜ ᱫᱚ ᱱᱟᱦᱟᱜ ᱤᱧ ᱫᱚ ᱦᱟᱸᱜ ᱤᱧ ᱥᱟᱯᱲᱟᱜ ᱛᱟᱵᱚᱱᱟ, ᱦᱟᱴ ᱥᱮᱫ ᱠᱟᱹᱴᱤᱡ ᱤᱧ ᱫᱟᱬᱟ ᱟᱹᱜᱩᱭᱟ᱾ ᱟᱨ ᱞᱚᱠᱷᱢᱤ ᱯᱚᱥᱤ ᱦᱟᱴ ᱛᱮᱦᱮᱧ ᱫᱚ ᱱᱟᱦᱟᱜ᱾ ᱟᱨ ᱚᱱᱠᱟ ᱫᱚ ᱠᱤᱨᱤᱧ ᱠᱚᱫᱚ ᱱᱟᱦᱟᱜ ᱪᱮᱫ ᱦᱚᱸ ᱵᱟᱝᱟ, ᱫᱟᱬᱟ ᱵᱟᱲᱟ ᱞᱮᱠᱟ ᱜᱮ ᱪᱟᱞᱟᱣ ᱧᱚᱜ ᱦᱩᱭᱩᱜᱼᱟ᱾ ᱟᱨ ᱚᱱᱛᱮ ᱱᱟᱦᱟᱜ ᱩᱛᱩ ᱡᱤᱱᱤᱥ ᱠᱚ ᱠᱟᱹᱴᱤᱡ ᱟᱹᱜᱩ ᱛᱚᱨᱟ ᱦᱩᱭᱩᱜᱼᱟ, ᱵᱤᱞᱟᱹᱛᱤ ᱠᱚ, ᱵᱮᱸᱜᱟᱲ ᱠᱚ᱾ ᱞᱚᱠᱷᱢᱤ ᱯᱚᱥᱤ ᱦᱟᱴ ᱠᱷᱚᱱ ᱱᱟᱦᱟᱜ ᱨᱩᱣᱟᱹᱲ ᱦᱮᱡ ᱟᱠᱟᱱ ᱛᱟᱵᱚᱱᱟ᱾ ᱟᱨ ᱞᱚᱠᱷᱢᱤ ᱯᱚᱥᱤ ᱦᱟᱴ ᱫᱚ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ᱾ ᱟᱨ ᱥᱚᱣᱫᱟ ᱠᱚ ᱟᱹᱰᱤ ᱰᱷᱮᱨ ᱜᱤᱧ ᱠᱤᱨᱤᱧ ᱵᱟᱲᱟ ᱠᱮᱫᱼᱟ ᱛᱚ, ᱟᱨ ᱵᱟᱹᱧ ᱵᱷᱤᱰᱤᱭᱳ ᱫᱟᱲᱮᱭᱟᱜᱼᱟ᱾ ᱟᱨ ᱚᱱᱟ ᱠᱷᱟᱹᱛᱤᱨ ᱵᱟᱹᱧ ᱵᱷᱤᱰᱤᱭᱳ ᱞᱮᱫᱼᱟ, ᱵᱟᱹᱧ ᱧᱮᱞ ᱦᱚᱪᱚ ᱫᱟᱲᱮᱭᱟᱜ ᱯᱮ᱾ ᱟᱨ ᱱᱤᱛᱚᱜ ᱜᱮ ᱱᱟᱦᱟᱜ ᱱᱚᱜᱼᱚᱭ ᱥᱮᱴᱮᱨ ᱜᱚᱫ ᱟᱠᱟᱱᱟ, ᱟᱹᱭᱩᱵ ᱜᱚᱫ ᱮᱱᱟᱹᱧ᱾ ᱟᱨ ᱵᱟᱹᱦᱩ ᱛᱟᱵᱚ ᱱᱚᱜᱼᱚᱭ ᱵᱮᱜᱽ ᱠᱚᱧ ᱮᱢ ᱠᱟᱣᱫᱮᱭᱟ᱾ ᱟᱨ ᱠᱤᱨᱤᱧ ᱵᱟᱲᱟ ᱠᱮᱫᱟᱹᱧ ᱯᱩᱨᱟᱹᱭ ᱟᱲᱟᱜ, ᱵᱮᱸᱜᱟᱲ, ᱵᱤᱞᱟᱹᱛᱤ ᱠᱚ, ᱟᱨ ᱚᱱᱠᱟᱜᱮ ᱥᱩᱱᱩᱢ ᱥᱟᱵᱚᱱ ᱠᱚᱧ ᱠᱤᱨᱤᱧ ᱵᱟᱲᱟ ᱟᱠᱟᱫ ᱛᱟᱵᱚᱱᱟ᱾ ᱟᱨ ᱵᱤᱴᱤ ᱞᱟᱹᱜᱤᱫ ᱱᱟᱜ ᱞᱟᱹᱰᱩᱧ ᱟᱹᱜᱩ ᱞᱮᱫ ᱛᱟᱦᱮᱸᱫ, ᱵᱟᱹᱦᱩ ᱜᱮ ᱯᱨᱚᱛᱷᱚᱢ ᱨᱮ ᱡᱚᱢ ᱠᱮᱫ ᱛᱟᱵᱚᱱᱟ᱾ ᱟᱨ ᱵᱤᱴᱤ ᱱᱟᱜ ᱮᱢᱟᱭ᱾ ᱴᱷᱤᱠ ᱜᱮᱭᱟ᱾ ᱟᱨ ᱛᱟᱵᱚ ᱛᱮᱦᱮᱧᱟᱜ ᱵᱞᱚᱜ ᱵᱷᱤᱰᱤᱭᱳ ᱫᱚᱧ ᱢᱩᱪᱟᱹᱫᱟ ᱛᱚᱵᱮ ᱱᱚᱛᱮ ᱨᱮᱜᱮ᱾ ᱡᱟᱹᱥᱛᱤ ᱡᱮᱞᱮᱧ ᱦᱚᱸ ᱯᱟᱞᱮ ᱵᱟᱯᱮ ᱧᱮᱞᱮᱫ ᱛᱤᱧᱟᱹ᱾ ᱟᱨ ᱢᱟ ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱢᱟ ᱛᱚᱵᱮ ᱥᱟᱱᱟᱢ ᱠᱚ ᱡᱚᱦᱟᱨ ᱜᱮ᱾